ᱮᱠᱷᱚᱱᱳ ᱯᱨᱚᱥᱮᱥ ᱪᱟᱹᱞᱩᱜ ᱠᱟᱱ ᱜᱮᱭᱟ᱾ ᱞᱚᱜᱚᱱ ᱞᱚᱜᱚᱱ ᱛᱮᱭᱟᱨ ᱢᱮ, ᱮᱱᱮᱡ ᱟᱵᱚᱱ᱾ ᱞᱟᱛᱟᱨ ᱨᱮ ᱫᱟᱹᱵᱤ ᱛᱟᱹᱠᱤᱱ ᱢᱮᱱᱟᱜ ᱠᱤᱱᱟ, ᱩᱱᱠᱤᱱ ᱠᱤᱱ ᱢᱮᱱ ᱟᱹᱠᱤᱱᱟ᱾ ᱪᱮᱫ ᱢᱮᱱ ᱟᱹᱠᱤᱱ? ᱞᱟᱸᱜᱟ ᱵᱚᱱᱟ ᱠᱚ? ᱢᱮᱱ ᱟᱹᱠᱤᱱ, ᱪᱮᱛᱟᱱ ᱨᱮ ᱵᱚᱸᱜᱟ ᱠᱚ ᱦᱮᱡ ᱟᱠᱟᱱᱟ ᱠᱚ᱾ ᱪᱮᱫ ᱠᱚ ᱦᱮᱡ ᱟᱠᱟᱱᱟ ᱠᱚ? ᱵᱚᱸᱜᱟ, ᱵᱚᱸᱜᱟ᱾ ᱵᱚᱸᱜᱟ ᱠᱚ᱾ ᱢᱟᱱᱮ ᱵᱩᱡᱷᱟᱹᱣᱮᱫ ᱟᱢ ᱛᱚ, ᱦᱟᱹᱛᱤ ᱢᱮᱛᱟ ᱠᱤᱫᱤᱧᱟ᱾ ᱦᱮᱸ, ᱛᱟᱭ ᱛᱚ᱾ ᱥᱟᱱᱟᱢ ᱠᱚᱜᱮ ᱡᱚᱦᱟᱨ, ᱥᱟᱹᱜᱩᱱ ᱥᱤᱸᱜᱟᱹᱲ᱾ ᱦᱳᱭ, ᱟᱨ ᱥᱟᱹᱜᱩᱱ ᱟᱛᱟᱝ ᱫᱟᱨᱟᱢ ᱟᱨ ᱢᱤᱫ ᱡᱚᱠᱷᱟ ᱟᱹᱞᱤᱧᱟᱜ ᱪᱮᱱᱮᱞ ᱛᱮ᱾ ᱮᱠᱫᱚᱢ᱾ ᱛᱚ ᱱᱚᱜᱼᱚᱭ ᱱᱤᱛᱚᱜ ᱩᱰᱩᱠᱚᱜ ᱠᱟᱱᱟᱞᱮ ᱱᱟᱜ, ᱛᱮᱦᱮᱧ ᱟᱞᱮᱭᱟᱜ ᱢᱤᱫᱴᱟᱝ ᱜᱮᱴ ᱴᱩᱜᱮᱫᱟᱨ ᱢᱮᱱᱟᱜᱼᱟ᱾ ᱛᱚ ᱥᱮᱱ ᱞᱮᱠᱷᱟᱱ ᱧᱮᱞ ᱫᱟᱲᱮᱭᱟᱜᱼᱟ ᱯᱮ ᱱᱟᱜ, ᱟᱨᱚ ᱚᱠᱚᱭ ᱠᱚᱠᱚ ᱢᱮᱱᱟᱜ ᱠᱚᱣᱟ ᱱᱟᱜ, ᱟᱹᱰᱤ ᱮᱠᱥᱟᱭᱤᱴᱢᱮᱱᱴ ᱨᱮ ᱢᱮᱱᱟᱜ ᱞᱮᱭᱟ᱾ ᱛᱚ ᱰᱮᱴ ᱴᱷᱤᱠ ᱥᱮ ᱵᱟᱝ ᱠᱚᱱᱯᱷᱟᱨᱢ ᱦᱩᱭ ᱫᱟᱲᱮᱭᱟᱜ ᱠᱟᱱ ᱛᱟᱦᱮᱸᱫ, ᱚᱱᱟ ᱠᱷᱟᱹᱛᱤᱨ ᱛᱮ ᱱᱤᱛᱚᱜ ᱡᱟᱜᱮ ᱠᱚᱨᱟᱣᱮᱫᱼᱟ ᱞᱮ, ᱢᱤᱫ ᱫᱤᱱ ᱵᱟᱨ ᱫᱤᱱ ᱯᱚᱨᱮ᱾ ᱟᱨ ᱦᱩᱰᱤᱧ ᱥᱟ ᱵᱞᱚᱜ ᱢᱤᱫᱴᱤᱡ ᱧᱮᱞ ᱛᱟᱵᱚᱱ ᱯᱮ, ᱟᱥᱟ ᱤᱧ ᱠᱩᱥᱤᱭᱟᱜᱼᱟ ᱯᱮ ᱱᱟᱜ᱾ ᱪᱚᱞᱚ᱾ ᱪᱚᱞᱚ᱾ ᱵᱮᱜᱽ ᱠᱚ ᱨᱮᱰᱤ ᱠᱟᱛᱮ ᱫᱚᱦᱚ ᱠᱟᱜ᱾ ᱦᱚᱸ, ᱨᱮᱰᱤ᱾ ᱟᱢ ᱞᱟᱹᱭ ᱢᱮ, ᱪᱚᱸᱫᱟ ᱦᱩᱭ ᱠᱮᱜᱼᱟᱢ ᱥᱮ ᱵᱟᱝᱟ? ᱟᱨᱮ, ᱪᱚᱸᱫᱟ ᱥᱴᱟᱨᱴ ᱠᱟᱹᱧ ᱱᱤᱛᱚᱜ᱾ ᱦᱮᱸ? ᱮᱛᱚᱦᱚᱵ ᱠᱟᱹᱧ, ᱮᱛᱚᱦᱚᱵ ᱠᱟᱹᱧ᱾ ᱟᱪᱪᱷᱟ, ᱟᱪᱪᱷᱟ, ᱟᱪᱪᱷᱟ᱾ ᱩᱱᱤ ᱯᱩᱨᱟᱹ ᱟᱞᱮ ᱞᱟᱹᱜᱤᱫ ᱡᱷᱚᱛᱚ ᱵᱮᱵᱚᱥᱛᱷᱟ ᱦᱩᱭ ᱟᱠᱟᱫᱼᱟᱭ᱾ ᱠᱷᱟᱹᱞᱤ ᱛᱤᱨᱮ ᱡᱚᱢᱟᱞᱮ᱾ ᱟᱢ ᱦᱤᱞᱤ ᱢᱟ ᱞᱟᱹᱭᱟ, ᱩᱱᱤ ᱪᱚᱸᱫᱟ ᱠᱟᱛᱮ ᱫᱚᱦᱚ ᱠᱟᱜᱼᱟᱭ, ᱠᱷᱟᱹᱞᱤ ᱟᱵᱚ ᱪᱟᱞᱟᱜ ᱟᱵᱚᱱ, ᱡᱚᱢᱟᱵᱚᱱ᱾ ᱦᱚᱸ, ᱪᱚᱸᱫᱟᱭᱮᱫ ᱛᱟᱦᱮᱱ ᱤᱧ ᱫᱚ᱾ ᱨᱟᱹᱜᱤ ᱪᱟᱵᱟ ᱟᱠᱟᱱᱟ, ᱧᱮᱞ ᱢᱮ᱾ ᱤᱧ ᱟᱯᱮ ᱥᱟᱶᱛᱮ ᱥᱮᱭᱟᱨ ᱯᱮᱭᱟᱹᱧ ᱢᱤᱫᱴᱟᱝ ᱟᱹᱰᱤ ᱱᱟᱯᱟᱭ ᱡᱚᱢᱟᱜ ᱡᱤᱱᱤᱥ᱾ ᱱᱚᱣᱟ ᱫᱚ ᱦᱩᱭᱩᱜ ᱠᱟᱱᱟ ᱫᱤᱥᱟᱱᱳ ᱨᱮᱱᱟᱜ ᱯᱟᱥᱛᱟ᱾ ᱱᱚᱣᱟ 100% ᱰᱩᱨᱩᱢ ᱦᱩᱭᱤᱴ ᱛᱮ ᱵᱮᱱᱟᱣ ᱟᱠᱟᱱᱟ ᱟᱨ ᱱᱳ ᱟᱨᱴᱤᱯᱷᱤᱥᱤᱭᱟᱞ ᱠᱟᱞᱟᱨ ᱟᱨ ᱱᱳ ᱢᱚᱭᱫᱟ ᱛᱮ᱾ ᱟᱨ ᱱᱚᱣᱟ ᱯᱟᱥᱛᱟ ᱟᱹᱰᱤ ᱦᱮᱞᱫᱤ ᱟᱨ ᱴᱮᱥᱴᱤ᱾ ᱱᱚᱣᱟ ᱨᱮ ᱟᱹᱰᱤ ᱜᱟᱱ ᱯᱨᱳᱴᱤᱱ ᱢᱮᱱᱟᱜᱼᱟ, ᱥᱟᱶᱛᱮ ᱡᱤᱨᱳ ᱠᱳᱞᱮᱥᱴᱮᱨᱚᱞ ᱟᱨ ᱱᱳ ᱴᱨᱟᱱᱥᱯᱟᱨᱮᱱᱴ ᱯᱷᱮᱴ᱾ ᱱᱚᱣᱟ ᱟᱵᱚ ᱥᱟᱶᱛᱮ ᱜᱤᱫᱽᱨᱟᱹ ᱦᱚᱸ ᱡᱚᱢ ᱫᱟᱲᱮᱭᱟᱜᱼᱟ ᱠᱚ᱾ ᱟᱯᱮ ᱡᱩᱫᱤ ᱱᱚᱣᱟ ᱯᱟᱥᱛᱟ ᱠᱩᱥᱤᱜ ᱠᱟᱱᱟ ᱯᱮ, ᱛᱚ ᱟᱹᱞᱤᱧᱟᱜ ᱰᱤᱥᱠᱨᱤᱯᱥᱚᱱ ᱵᱚᱠᱥ ᱨᱮ ᱛᱟᱦᱮᱱ ᱠᱟᱱᱟ, ᱟᱯᱮ ᱚᱸᱰᱮ ᱠᱷᱚᱱ ᱦᱟᱛᱟᱣ ᱫᱟᱲᱮᱭᱟᱜᱼᱟ ᱯᱮ᱾ ᱱᱚᱰᱮ ᱱᱤᱛᱚᱜ ᱪᱟᱹᱞᱩᱜ ᱠᱟᱱ ᱛᱟᱞᱮᱭᱟ ᱪᱚᱸᱫᱟ ᱵᱟᱥᱟᱝ, ᱟᱨ ᱢᱮᱱ ᱥᱮᱯᱷ ᱦᱩᱭᱩᱜ ᱠᱟᱱᱟ ᱱᱩᱭ᱾ ᱧᱮᱞ ᱫᱟᱲᱮᱭᱟᱜ ᱠᱟᱱᱟ ᱯᱮ, ᱪᱚᱸᱫᱟ ᱟᱹᱰᱤ ᱪᱚᱨᱚᱠ ᱟᱨ ᱥᱤᱵᱤᱞ ᱜᱮ, ᱯᱩᱨᱟᱹ ᱴᱮᱥᱴᱤ ᱴᱮᱥᱴᱤ ᱥᱚ ᱦᱤᱡᱩᱜ ᱠᱟᱱᱟ᱾ ᱟᱨ ᱦᱟᱱᱛᱮ ᱦᱮᱞᱯᱟᱨ ᱛᱟᱭ᱾ ᱥᱚ ᱠᱟᱱᱟ ᱠᱷᱟᱹᱞᱤ᱾ ᱟᱨᱮ ᱥᱤᱵᱤᱞ, ᱱᱤᱛᱚᱜ ᱠᱷᱚᱱ ᱜᱮ ᱥᱚ ᱨᱮᱜᱮ ᱵᱩᱡᱷᱟᱹᱜ ᱠᱟᱱᱟ᱾ ᱴᱮᱥᱴᱤ ᱜᱮ᱾ ᱴᱮᱥᱴᱤ ᱜᱮ ᱥᱤᱵᱤᱞ ᱠᱟᱱᱟ᱾ ᱢᱟᱢᱟ? ᱢᱟᱢᱟ? ᱦᱤᱡᱩᱜ᱾ ᱮ, ᱵᱩᱲᱦᱤ, ᱚᱠᱟᱛᱮ? ᱟᱢ ᱫᱚ ᱪᱮᱫ ᱠᱟᱹᱢᱤ ᱠᱚ ᱮᱢ ᱠᱟᱜ ᱢᱮᱭᱟ ᱠᱚ? ᱤᱧ ᱦᱮᱞᱯᱟᱨ, ᱦᱮᱞᱯᱟᱨ ᱠᱟᱱᱟᱞᱮ᱾ ᱟᱞᱮ ᱫᱚ ᱦᱮᱞᱯᱟᱨ ᱠᱟᱱᱟᱞᱮ, ᱟᱹᱞᱤᱧ ᱵᱟᱱᱟ ᱦᱚᱲ᱾ ᱟᱨ ᱱᱩᱭ ᱫᱚ ᱢᱮᱱ ᱦᱮᱰ᱾ ᱢᱮᱱ ᱥᱮᱯᱷ ᱠᱟᱱᱟ᱾ ᱟᱢ ᱵᱟᱹᱦᱩ ᱠᱚ ᱦᱩᱭᱩᱜᱼᱟ ᱯᱩᱨᱟᱹ, ᱢᱟᱱᱮ ᱩᱱᱤᱭᱟᱜ ᱦᱟᱞᱠᱟ ᱠᱷᱩᱞᱟᱹᱭᱱᱟ ᱯᱩᱨᱟᱹ᱾ ᱩᱠᱩᱨ ᱛᱟᱠᱚ ᱦᱩᱭᱩᱜ ᱠᱟᱱᱟ ᱠᱚ ᱠᱚᱭᱚᱜ᱾ ᱟᱨ ᱦᱟᱱᱛᱮ ᱨᱮ ᱢᱮᱱᱟᱜ ᱠᱚᱣᱟ ᱜᱤᱫᱽᱨᱟᱹ ᱛᱟᱠᱚ, ᱫᱮᱠᱷᱤ ᱪᱮᱫ ᱠᱚ ᱪᱤᱠᱟᱹᱭᱮᱫᱟ ᱠᱚ᱾ ᱦᱮᱞᱳ᱾ ᱟᱨᱮ, 74 ᱣᱮᱴᱤᱝ᱾ ᱥᱚᱵ ᱛᱷᱮᱠᱮ ᱵᱮᱡ ᱜᱤᱫᱽᱨᱟᱹ ᱠᱟᱱᱟ᱾ ᱡᱷᱚᱛᱚ ᱴᱷᱮᱱ ᱪᱟᱞᱟᱜ ᱜᱮ, ᱦᱮᱸ? ᱵᱟᱝ, ᱵᱟᱭ ᱪᱟᱞᱟᱜ ᱠᱟᱱᱟ᱾ ᱦᱮᱸ, ᱞᱟᱹᱭ ᱢᱮ, ᱞᱟᱹᱭ ᱢᱮ, ᱞᱟᱹᱭ ᱢᱮ, ᱞᱟᱹᱭ ᱢᱮ, ᱱᱤᱛᱚᱜ ᱮᱵᱷᱤᱰᱮᱱᱥ ᱦᱤᱥᱟᱹᱵ ᱨᱮ ᱫᱚᱦᱚ ᱦᱩᱭᱩᱜᱼᱟ᱾ ᱪᱮᱫ ᱨᱟᱱᱡᱤ ᱫᱚ ᱚᱱᱠᱟ ᱜᱮ ᱢᱮᱛᱟ ᱞᱮᱫ ᱵᱚᱱᱟ ᱠᱚ ᱡᱮ ᱢᱚᱝᱜᱚᱞ ᱡᱷᱚᱛᱚ ᱵᱮᱵᱚᱥᱛᱷᱟᱭᱟ ᱱᱟᱦᱟᱜ, ᱦᱳᱭ᱾ ᱟᱹᱵᱤᱱ ᱠᱷᱟᱹᱞᱤ ᱥᱮᱴᱮᱨ ᱦᱩᱭᱩᱜ ᱛᱟᱹᱵᱤᱱᱟ᱾ ᱦᱮᱸ᱾ ᱟᱫᱚ ᱩᱠᱩᱨᱤᱡ? ᱱᱚᱜᱼᱚᱭ ᱛᱚ, ᱚᱱᱮ ᱛᱚ ᱵᱮᱱᱟᱜ ᱠᱟᱱᱟ ᱛᱚ᱾ ᱟᱫᱚ ᱚᱱᱟ ᱰᱮᱞᱤ᱾ ᱦᱮᱸ, ᱟᱨ ᱱᱚᱣᱟ ᱱᱚᱜᱼᱚᱭ ᱫᱚ᱾ ᱚᱱᱟ ᱢᱟ ᱟᱢ ᱫᱮ ᱟᱢ ᱦᱤᱞᱤ ᱛᱟᱠᱚ ᱞᱟᱹᱜᱤᱫ᱾ ᱦᱮᱸ᱾ ᱟᱹᱞᱤᱧ ᱞᱟᱹᱜᱤᱫ ᱫᱚ᱾ ᱱᱟᱣᱟ ᱥᱮᱨᱢᱟ ᱨᱮ ᱦᱟᱺᱰᱤ ᱠᱚ ᱤᱥᱤᱱ ᱟᱠᱟᱫᱼᱟ᱾ ᱦᱳᱭ᱾ ᱚᱱᱠᱟ ᱢᱟ ᱚᱠᱚᱭ ᱦᱚᱸ ᱵᱟᱠᱚ ᱞᱟᱹᱭ ᱛᱟᱝ ᱦᱟᱺᱰᱤ ᱵᱮᱱᱟᱣ ᱦᱚᱲ ᱢᱟ ᱵᱟᱭ ᱟᱹᱜᱩᱭᱮᱫ ᱠᱚᱣᱟᱭ᱾ ᱚᱱᱟ ᱛᱮᱱᱟᱜ ᱠᱚᱨᱟᱭ ᱢᱮ᱾ ᱚᱱᱟ ᱤᱭᱟᱹ ᱞᱟᱜ ᱫᱚ ᱚᱠᱚᱭ ᱦᱚᱸ ᱵᱟᱠᱚ ᱢᱮᱱ ᱟᱠᱟᱫᱟ ᱠᱚ᱾ ᱚᱱᱟ ᱯᱟᱹᱣᱨᱟᱹ ᱦᱟᱺᱰᱤ᱾ ᱟᱹᱞᱤᱧ ᱵᱟᱠᱚ ᱞᱟᱹᱭ ᱟᱹᱞᱤᱧ ᱠᱟᱱ ᱟᱫᱚ ᱚᱱᱟ ᱫᱚ ᱵᱟᱠᱚ ᱞᱟᱹᱭ ᱜᱮᱭᱟ ᱠᱚ, ᱚᱱᱟ ᱫᱚ ᱵᱟᱠᱚ ᱞᱟᱹᱭ ᱜᱮᱭᱟ ᱠᱚ᱾ ᱥᱮ ᱪᱮᱫ ᱨᱟᱢ ᱫᱟᱫᱩ? ᱚᱱᱟ ᱫᱚ ᱵᱟᱠᱚ ᱞᱟᱹᱭ ᱜᱮᱭᱟ ᱠᱚ᱾ ᱵᱟᱰᱟᱭ ᱜᱮᱭᱟᱢ ᱫᱟᱫᱟ ᱦᱤᱡᱩᱜ ᱠᱟᱱᱟ, ᱛᱮᱭᱟᱝ ᱛᱟᱠᱚ ᱦᱤᱡᱩᱜ ᱠᱟᱱᱟ ᱠᱚ, ᱢᱟᱱᱮ ᱱᱤᱦᱟᱹᱛᱤ ᱚᱱᱟ ᱠᱚᱫᱚ ᱟᱫᱚ ᱚᱲᱟᱜ ᱨᱮ ᱵᱚᱸᱜᱟ ᱠᱚ ᱵᱟᱠᱚ ᱟᱹᱲᱤᱥᱚᱜᱼᱟ ᱠᱚ? ᱵᱟᱠᱚ ᱟᱹᱲᱤᱥᱚᱜᱼᱟ ᱠᱚ, ᱴᱷᱤᱠ ᱜᱮᱭᱟ ᱠᱚ ᱥᱟᱱᱟᱢ ᱠᱚ᱾ ᱱᱚᱰᱮ ᱧᱮᱞᱮᱫ ᱠᱚᱣᱟ ᱯᱮ ᱯᱮᱭᱟ ᱯᱮᱭᱟ ᱢᱩᱨᱛᱤ᱾ ᱮᱠᱪᱩᱭᱮᱞᱤ ᱠᱚᱭᱤᱱᱥᱤᱰᱮᱱᱥᱤᱭᱟᱞᱤ ᱩᱱᱠᱤᱱ ᱫᱚ ᱢᱟᱨᱟᱝ ᱜᱤᱫᱽᱨᱟᱹ, ᱩᱱᱠᱤᱱ ᱫᱚ ᱯᱨᱚᱛᱷᱚᱢ ᱦᱩᱭ ᱟᱠᱟᱱᱟ ᱠᱤᱱ, ᱟᱨ ᱦᱟᱱᱠᱤᱱ ᱫᱚ ᱛᱟᱞᱟᱨᱮ ᱩᱱᱠᱤᱱ, ᱛᱟᱯᱚᱨᱮ ᱱᱩᱭ᱾ ᱡᱮ ᱠᱚᱭᱤᱱᱥᱤᱰᱮᱱᱥᱤᱭᱟᱞᱤ ᱮᱠᱟᱛᱷᱚᱨᱮ ᱢᱤᱫ ᱪᱟᱸᱫᱚ ᱯᱟᱠᱷᱟᱯᱟᱠᱷᱤ ᱨᱮ ᱯᱩᱨᱟᱹ ᱡᱚᱛᱚ ᱢᱤᱫ ᱪᱟᱸᱫᱚ, ᱢᱤᱫ ᱪᱟᱸᱫᱚ ᱚᱱᱛᱚᱨ ᱚᱱᱛᱚᱨ ᱜᱮ ᱡᱚᱛᱚ ᱦᱩᱭ ᱟᱠᱟᱱᱟ ᱠᱚ᱾ ᱱᱩᱠᱤᱱ ᱟᱨ ᱫᱚ ᱯᱟᱠᱷᱟᱯᱟᱠᱷᱤ 10-20 ᱫᱤᱱ ᱨᱮᱱᱟᱜ ᱥᱚᱢᱟᱱ᱾ 24 ᱥᱮᱯᱴᱮᱢᱵᱚᱨ, 1 ᱚᱠᱴᱳᱵᱚᱨ, ᱤᱭᱟᱹ 27 ᱚᱠᱴᱳᱵᱚᱨ᱾ ᱟᱨ ᱛᱟᱞᱟᱨᱮ ᱢᱤᱫᱴᱤᱡ 12 ᱚᱠᱴᱳᱵᱚᱨ ᱨᱮ ᱧᱮᱞ ᱟᱠᱟᱫ ᱯᱮ ᱥᱮ ᱵᱟᱝᱟ ᱞᱟᱦᱟ ᱵᱷᱤᱰᱤᱭᱳ ᱨᱮ, ᱚᱱᱟ ᱨᱮ ᱞᱟᱹᱭ ᱞᱮᱫ ᱯᱮ᱾ ᱠᱚᱭᱤᱱᱥᱤᱰᱮᱱᱥᱤᱭᱟᱞᱤ ᱮᱠᱟᱛᱷᱚᱨᱮ ᱡᱷᱚᱛᱚ ᱦᱚᱲ ᱮᱠᱟᱛᱷᱚᱨᱮ ᱦᱮᱡ ᱟᱠᱟᱱᱟ ᱠᱚ᱾ ᱚᱱᱟ ᱠᱷᱟᱹᱛᱤᱨ ᱛᱮ ᱱᱤᱛᱚᱜ ᱴᱷᱤᱠ ᱢᱟᱱᱮ ᱠᱚᱢᱵᱤᱱᱮᱥᱚᱱ ᱧᱮᱞᱚᱜ ᱠᱟᱱᱟ ᱠᱚ, ᱵᱟᱠᱷᱟᱱ ᱦᱩᱰᱤᱧ ᱛᱟᱭᱱᱚᱢ ᱛᱟᱦᱮᱸ ᱞᱮᱱᱠᱷᱟᱱ ᱟᱨᱚ ᱦᱚᱲ ᱧᱮᱞ ᱠᱚᱣᱟ᱾ ᱢᱟᱢᱟ᱾ ᱫᱟᱠᱟ ᱚᱲᱟᱜ ᱨᱮ ᱦᱮᱡ ᱠᱟᱛᱮ ᱧᱮᱞᱮᱫ ᱟᱹᱧ ᱡᱮ ᱢᱟᱱᱮ ᱚᱠᱚᱭ ᱦᱮᱰ ᱥᱮᱯ ᱩᱱᱤ ᱵᱟᱹᱱᱩᱭᱟ᱾ ᱚᱠᱟᱭᱮᱱᱟ ᱦᱮᱰ ᱥᱮᱯ ᱫᱚ? ᱟᱨ ᱢᱟᱢᱟ ᱱᱤᱛᱚᱜ ᱫᱚ ᱟᱢ ᱫᱚ ᱵᱟᱝ ᱦᱮᱱᱟᱜ ᱢᱮ᱾ ᱦᱚᱸ, ᱦᱟᱱᱟ ᱢᱮᱥᱟᱭᱮᱱᱟ᱾ ᱱᱤᱛᱚᱜ ᱚᱱᱟ ᱪᱮᱫ ᱫᱚ ᱩᱱᱤ ᱛᱟᱨᱟ ᱟᱡᱟᱜ ᱯᱨᱚᱥᱮᱥ ᱛᱮ ᱵᱮᱱᱟᱜᱼᱟ ᱥᱮ? ᱟᱪᱪᱷᱟ, ᱟᱪᱪᱷᱟ, ᱟᱪᱪᱷᱟ᱾ ᱟᱨ ᱦᱟᱱᱮ ᱢᱟᱢᱟ ᱫᱚ ᱦᱟᱱᱛᱮ ᱨᱮ, ᱢᱟᱢᱟ, ᱮᱱᱮ ᱱᱩᱭ ᱤᱫᱤᱭᱟᱹᱧ ᱱᱟᱦᱟᱜ, ᱟᱢ ᱫᱚ ᱱᱚᱰᱮ ᱜᱮ ᱵᱟᱹᱜᱤ ᱦᱚᱴᱚ ᱢᱮ᱾ ᱦᱟᱱᱮ ᱧᱮᱞ ᱢᱮ ᱚᱠᱚᱭ, ᱤᱧ ᱴᱷᱮᱱ ᱚᱠᱚᱭ ᱢᱮᱱᱟᱭ? ᱱᱚᱜᱼᱚᱭ ᱧᱮᱞ ᱛᱟᱵᱚᱱ ᱯᱮ ᱛᱤᱱᱟᱹᱜ ᱪᱚᱨᱚᱠ ᱛᱷᱤᱨ ᱟᱠᱟᱱᱟᱭ᱾ ᱟᱨ ᱱᱩᱭ ᱟᱨ ᱟᱡ ᱫᱟᱫᱟ, ᱩᱱᱠᱤᱱ ᱫᱚ ᱢᱟᱱᱮ ᱴᱩᱭᱤᱱᱥ ᱠᱟᱱᱟ ᱠᱤᱱ, ᱦᱮᱸ? ᱦᱮᱸ᱾ ᱛᱚ ᱟᱡ ᱫᱟᱫᱟ ᱫᱚ ᱚᱠᱚᱭ ᱴᱷᱮᱱ ᱦᱚᱸ ᱵᱟᱭ ᱪᱟᱞᱟᱜ ᱠᱟᱱᱟᱭ᱾ ᱟᱨ ᱱᱩᱭ ᱵᱤᱴᱤ ᱫᱚ ᱡᱚᱛᱚ ᱴᱷᱮᱱ ᱪᱟᱞᱟᱜ ᱠᱟᱱᱟᱭ᱾ ᱤᱧ ᱴᱷᱮᱱ ᱪᱮᱠᱟ ᱯᱮᱲᱟ ᱠᱟᱱᱟ ᱡᱚᱛᱚ ᱦᱚᱲ᱾ ᱚᱱᱮ ᱡᱮ ᱞᱟᱹᱭᱮᱫ ᱛᱟᱦᱮᱱ 24 ᱥᱮᱯᱴᱮᱢᱵᱚᱨ, ᱮᱠᱪᱩᱭᱮᱞᱤ ᱩᱱᱠᱤᱱ ᱫᱚ ᱴᱩᱭᱤᱱᱥ ᱦᱩᱭ ᱟᱠᱟᱱᱟ ᱠᱤᱱ᱾ ᱦᱮᱸ᱾ ᱟᱨ ᱛᱟᱨᱯᱚᱨᱮ 1 ᱚᱠᱴᱳᱵᱚᱨ ᱨᱮ ᱫᱮᱠᱷᱟ ᱠᱮᱫ ᱠᱤᱱ ᱦᱟᱸᱜ᱾ ᱟᱨ ᱛᱟᱨᱯᱚᱨᱮ ᱛᱟᱞᱟᱨᱮ ᱡᱮ ᱢᱤᱫᱴᱤᱡ ᱞᱟᱦᱟ ᱵᱷᱤᱰᱤᱭᱳ ᱨᱮ ᱫᱮᱠᱷᱟ ᱟᱠᱟᱫ, ᱧᱮᱞ ᱟᱠᱟᱫ ᱯᱮ ᱥᱮ ᱵᱟᱝᱟ? ᱧᱮᱞ ᱫᱟᱲᱮᱭᱟᱜᱼᱟ ᱯᱮ, ᱜᱟᱛᱮ ᱥᱟᱞᱟᱜ ᱡᱮ ᱪᱟᱞᱟᱣ ᱞᱮᱱᱟᱹᱧ᱾ ᱩᱱᱤ ᱫᱚ 12 ᱚᱠᱴᱳᱵᱚᱨ᱾ ᱛᱟᱨᱯᱚᱨᱮ ᱟᱹᱞᱤᱧ ᱱᱩᱭ ᱫᱚ ᱡᱚᱛᱚ ᱦᱩᱰᱤᱧ᱾ ᱡᱚᱛᱚ ᱠᱷᱚᱱ ᱦᱩᱰᱤᱧ ᱟᱨ ᱱᱩᱭ ᱜᱮ ᱡᱟᱹᱥᱛᱤ ᱵᱚᱫᱢᱟᱥ ᱧᱮᱞᱚᱜ ᱠᱟᱱᱟ᱾ ᱩᱱᱠᱩ ᱴᱷᱮᱱ ᱦᱮᱸ, ᱦᱮᱸ᱾ ᱦᱤᱡᱩᱜ ᱩᱱᱤ᱾ ᱦᱟᱹᱱᱤ᱾ ᱳ, ᱵᱟᱵᱟ᱾ ᱱᱚᱜᱼᱚᱭ, ᱱᱚᱜᱼᱚᱭ᱾ ᱯᱩᱨᱟᱹ᱾ ᱥᱟᱵᱟᱥ, ᱱᱤᱛᱚᱜ ᱪᱟᱠᱷᱟ ᱠᱟᱛᱮ ᱧᱮᱞ ᱟᱹᱠᱤᱱᱟ᱾ ᱪᱟᱠᱷᱟ ᱠᱟᱛᱮ ᱧᱮᱞ ᱦᱩᱭᱩᱜᱼᱟ᱾ ᱟᱫᱚ ᱤᱧ ᱜᱮ᱾ ᱱᱚᱣᱟ ᱫᱮᱠᱷᱟᱣ ᱢᱮ, ᱫᱮᱠᱷᱟᱣ ᱢᱮ᱾ ᱦᱳᱭ, ᱫᱮᱠᱷᱟ ᱤᱧ ᱫᱚ᱾ ᱧᱮᱞ ᱛᱟᱵᱚᱱ ᱯᱮ ᱛᱤᱱᱟᱹᱜ ᱪᱚᱨᱚᱠ ᱤᱥᱤᱱ ᱟᱠᱟᱫ᱾ ᱱᱚᱝᱠᱟ ᱢᱟ ᱤᱧ ᱦᱚᱸ ᱤᱥᱤᱱ ᱵᱟᱝ ᱫᱟᱲᱮᱭᱟᱜ ᱟᱹᱧ᱾ ᱟᱨ ᱱᱩᱭ ᱥᱟᱱᱟᱢ ᱞᱟᱹᱭ ᱪᱮᱫ ᱞᱮᱠᱟ ᱢᱮᱱᱟᱜ ᱠᱚᱣᱟ ᱥᱮ ᱵᱟᱝ? ᱤᱧ ᱜᱮ ᱛᱟᱦᱞᱮ ᱵᱟᱢᱲᱮ ᱦᱚᱲ ᱥᱮ? ᱦᱮᱸ? ᱵᱟᱞᱤᱠᱟ ᱵᱟᱠᱷᱨᱟ᱾ ᱱᱩᱭ ᱦᱮᱲᱮᱢ ᱠᱟᱱᱟ ᱥᱮ ᱤᱧ ᱢᱮᱛᱟᱭ ᱠᱟᱱ ᱛᱟᱦᱮᱸᱧ ᱢᱟᱹᱨᱤᱪ ᱵᱚᱱ ᱞᱟᱜᱟᱣ ᱠᱟᱜᱼᱟ᱾ ᱚ, ᱢᱟᱹᱨᱤᱪ᱾ ᱢᱟᱹᱨᱤᱪ ᱜᱤᱰᱤᱭᱮᱜᱼᱟ 15 ᱴᱤ ᱜᱟᱱ᱾ ᱦᱳᱭ, ᱢᱟᱲᱟᱝ ᱫᱚ ᱟᱹᱰᱤ ᱦᱟᱲᱟᱢ ᱛᱟᱦᱮᱸ᱾ ᱟᱫᱚ ᱢᱮᱛᱟᱭ ᱠᱟᱹᱱᱟᱹᱧ, "ᱟᱨᱮ ᱵᱤᱴᱤ ᱠᱚ, ᱵᱟᱹᱵᱩ ᱠᱚ ᱡᱚᱛᱚ" ᱚᱱᱟ ᱵᱤᱴᱤ ᱠᱚ ᱵᱟᱠᱚ ᱡᱚᱢᱟ, ᱩᱱᱠᱩ ᱞᱟᱹᱜᱤᱫ ᱚᱱᱟ ᱵᱮᱱᱟᱣ ᱦᱩᱭ ᱠᱮᱜᱼᱟ ᱠᱚ᱾ ᱟᱨᱮ ᱚᱱᱠᱟ ᱞᱟᱹᱭ ᱠᱟᱛᱮᱧ ᱵᱷᱩᱞᱟᱹᱣ ᱦᱚᱪᱚᱭ ᱠᱟᱱ ᱛᱟᱦᱮᱸ, ᱟᱢ ᱞᱟᱹᱭᱮᱜᱼᱟ ᱵᱤᱴᱤ ᱠᱚ ᱵᱟᱠᱚ ᱡᱚᱢᱟ ᱠᱚ᱾ ᱢᱟᱲᱟᱝ ᱨᱩᱢᱟᱞ ᱟᱹᱜᱩ ᱠᱟᱜ ᱢᱮᱥᱮ᱾ ᱟᱨᱮ, ᱟᱨᱮ, ᱤᱧᱟᱹᱜ ᱫᱚ ᱵᱟᱹᱧ ᱧᱟᱢ ᱞᱮᱫᱟ᱾ ᱨᱩᱢᱟᱞ ᱦᱚᱸ ᱵᱟᱹᱪᱩᱜᱼᱟ, ᱟᱡᱟᱜ ᱜᱟᱢᱪᱷᱟ ᱜᱮ ᱢᱤᱫᱴᱮᱡ ᱦᱟᱛᱟᱣ ᱟᱫᱚ ᱪᱮᱫ? ᱢᱟᱲᱟᱝ ᱫᱚ ᱥᱩᱱᱩᱡ ᱠᱚ ᱩᱰᱩᱠ ᱪᱟᱵᱟ ᱞᱮᱱ ᱛᱟᱭᱟ ᱡᱚᱢ ᱡᱚᱢ ᱛᱮ᱾ ᱦᱮᱸ? ᱢᱟᱢᱟ, ᱢᱟᱱᱮ ᱱᱩᱭ ᱵᱤᱴᱤ ᱦᱟᱭ ᱮᱢᱟᱭ ᱠᱟᱫᱤ, ᱢᱟᱢᱟ᱾ ᱩᱱᱤ ᱫᱚ ᱪᱤᱱᱛᱟᱹ ᱵᱟᱹᱱᱩᱜ, ᱩᱱᱤ ᱫᱚ ᱟᱡᱟᱜ ᱨᱤᱢᱳᱴ, ᱦᱳᱭ᱾ ᱟᱨᱚ ᱜᱟᱛᱮ ᱢᱮᱱᱟᱜ ᱠᱚᱣᱟ, ᱦᱟᱹᱱᱤ, ᱦᱟᱹᱱᱤ ᱦᱮᱡ ᱮᱱᱟ᱾ ᱦᱟᱹᱱᱤ ᱦᱮᱡ ᱮᱱᱟ, ᱦᱮᱡ᱾ ᱟᱞᱚᱢ ᱦᱟᱛᱟᱭᱟ, ᱟᱞᱚᱢ ᱦᱟᱛᱟᱭᱟ᱾ ᱠᱷᱮᱞᱳᱭ ᱵᱤᱱ, ᱥᱟᱶ ᱥᱟᱶᱛᱮ ᱠᱷᱮᱞᱳᱭ ᱵᱤᱱ᱾ ᱟᱢ ᱦᱚᱸ ᱪᱟᱞᱟᱜ ᱢᱮ᱾ ᱭᱟ, ᱦᱟᱱᱮ, ᱦᱟᱱᱮ᱾ ᱠᱟᱹᱴᱤᱡ ᱪᱩᱞᱩᱝ, ᱩᱱᱟᱹᱜ ᱫᱚ ᱵᱟᱝ᱾ ᱢᱤᱫᱴᱟᱝ ᱜᱟᱱ ᱩᱰᱩᱠ ᱢᱮ᱾ ᱢᱤᱫᱴᱟᱝ, ᱢᱤᱫᱴᱟᱝ᱾ ᱟᱨᱮ ᱡᱚᱢ ᱢᱮ᱾ ᱤᱧ ᱫᱚ ᱵᱟᱝ ᱡᱚᱢᱤᱧ᱾ ᱤᱧ ᱫᱚ ᱰᱮᱞᱤ ᱡᱚᱢ ᱦᱚᱲ᱾ ᱟᱨᱮ ᱢᱤᱫᱴᱟᱝ ᱮᱢᱟᱭ ᱢᱮ, ᱩᱱᱤ ᱪᱟᱠᱷᱟ ᱠᱟᱛᱮ ᱧᱮᱞᱟᱭ ᱡᱮ ᱚᱱᱟ ᱤᱥᱤᱱ ᱟᱠᱟᱱᱟ ᱥᱮ ᱵᱟᱝ᱾ ᱚᱱᱟᱜᱮ ᱢᱮᱱᱫᱟ, ᱤᱧ ᱫᱚ ᱯᱟᱹᱣᱨᱟᱹ ᱦᱟᱺᱰᱤ ᱫᱚᱨᱠᱟᱨ᱾ ᱡᱟᱦᱟᱸᱭ ᱚᱱᱟ ᱦᱟᱺᱰᱤ ᱵᱟᱭ, ᱱᱚᱰᱮ ᱤᱭᱟᱹ ᱵᱟᱭ ᱡᱚᱢ ᱫᱟᱲᱮᱭᱟᱜ ᱠᱟᱱᱟ, ᱡᱤᱞ, ᱩᱱᱤ ᱦᱟᱺᱰᱤ ᱧᱩᱭᱟ᱾ ᱟᱫᱚ? ᱟᱨ ᱚᱱᱟ ᱪᱟᱠᱷᱱᱟ ᱥᱟᱞᱟᱜ ᱡᱚᱢ ᱜᱮᱭᱟ᱾ ᱳᱨᱮ ᱵᱟᱵᱟ, ᱟᱢ ᱢᱮᱱ ᱢᱮ ᱛᱚ, ᱱᱤᱛᱚᱜ ᱱᱤᱠᱩᱧ ᱢᱮᱛᱟᱭ ᱠᱟᱱᱟ, ᱟᱢ ᱚᱠᱟᱴᱟᱜ ᱦᱟᱺᱰᱤ ᱫᱚᱨᱠᱟᱨ? ᱢᱟᱥᱮ ᱞᱟᱹᱭ ᱢᱮ᱾ ᱞᱟᱹᱭ ᱢᱮ᱾ ᱱᱟ, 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 ᱟᱞᱚᱢ ᱞᱟᱹᱭᱟ ᱵᱟᱵᱟ᱾ ᱟᱨ ᱱᱤᱛᱚᱜ ᱦᱮᱸ, ᱱᱤᱛᱚᱜ ᱠᱚᱥᱟ ᱥᱚᱣᱟ ᱛᱮ ᱡᱚᱢ ᱠᱟᱛᱷᱟ᱾ ᱠᱚᱥᱟ ᱥᱚᱣᱟ ᱛᱮ᱾ ᱟᱨ ᱩᱱᱤ ᱦᱚᱸ ᱢᱮᱱᱫᱟᱭ ᱠᱤ ᱯᱟᱯᱟ ᱠᱷᱟᱹᱞᱤ ᱚᱱᱠᱟ ᱜᱮ ᱢᱟᱱᱮ ᱠᱷᱮᱞ ᱢᱮ᱾ ᱫᱩ, ᱪᱟᱞᱟᱜ ᱢᱮ ᱦᱟᱱᱛᱮ᱾ ᱫᱩ, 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 ᱫᱩ᱾ ᱫᱩ, ᱩᱱᱠᱩ ᱜᱟᱛᱮ ᱴᱷᱮᱱ ᱪᱚᱞᱚ, ᱪᱚᱞᱚ, ᱜᱟᱛᱮ ᱴᱷᱮᱱ ᱪᱚᱞᱚ᱾ ᱧᱮᱞ ᱢᱮ, ᱤᱥᱤᱱ ᱟᱠᱟᱱᱟ ᱥᱮ ᱵᱟᱝ? ᱚᱱᱟ ᱠᱷᱟᱹᱛᱤᱨ ᱞᱟᱹᱭ ᱠᱟᱹᱫᱟᱹᱧ ᱢᱤᱫᱴᱟᱝ ᱜᱮ ᱩᱰᱩᱠ ᱢᱮ᱾ ᱟᱨ ᱩᱱᱤ ᱵᱟᱭ ᱵᱩᱡᱷᱟᱹᱣ ᱜᱮᱭᱟ᱾ ᱟᱪᱪᱷᱟ, ᱟᱡ ᱢᱤᱫᱴᱟᱝ, ᱟᱢ ᱢᱤᱫᱴᱟᱝ᱾ ᱞᱚᱞᱚ ᱢᱟ ᱞᱚᱞᱚ ᱜᱮᱭᱟ᱾ ᱤᱧ ᱧᱮᱞ ᱛᱮᱜᱮ ᱵᱩᱡᱷᱟᱹᱜ ᱤᱧ ᱵᱟᱝ ᱦᱩᱭ ᱠᱟᱱᱟ ᱢᱚᱱᱮ ᱦᱚᱭ᱾ ᱟᱨ ᱠᱟᱹᱴᱤᱡ ᱞᱟᱜᱟᱜᱼᱟ᱾ ᱟᱨ ᱠᱟᱹᱴᱤᱡ ᱞᱟᱜᱟᱜᱼᱟ᱾ ᱟᱨ ᱠᱟᱹᱴᱤᱡ ᱞᱟᱜᱟᱜᱼᱟ᱾ ᱦᱟᱱᱮ ᱮᱠᱷᱚᱱᱳ ᱯᱨᱚᱥᱮᱥ ᱪᱟᱹᱞᱩᱜ ᱠᱟᱱ ᱜᱮᱭᱟ᱾ ᱞᱚᱜᱚᱱ ᱞᱚᱜᱚᱱ ᱛᱮᱭᱟᱨ ᱢᱮ, ᱮᱱᱮᱡ ᱟᱵᱚᱱ᱾ ᱞᱟᱛᱟᱨ ᱨᱮ ᱫᱟᱹᱵᱤ ᱛᱟᱹᱠᱤᱱ ᱢᱮᱱᱟᱜ ᱠᱤᱱᱟ, ᱩᱱᱠᱤᱱ ᱠᱤᱱ ᱢᱮᱱ ᱟᱹᱠᱤᱱᱟ᱾ ᱪᱮᱫ ᱢᱮᱱᱟ ᱠᱤᱱ? ᱞᱟᱜᱟ ᱵᱚᱱᱟ ᱠᱚ? ᱢᱮᱱ ᱟᱹᱠᱤᱱ, ᱪᱮᱛᱟᱱ ᱨᱮ ᱵᱚᱸᱜᱟ ᱠᱚ ᱦᱮᱡ ᱟᱠᱟᱱᱟ ᱠᱚ᱾ ᱪᱮᱫ ᱠᱚ ᱦᱮᱡ ᱠᱟᱱᱟ ᱠᱚ? ᱵᱚᱸᱜᱟ, ᱵᱚᱸᱜᱟ᱾ ᱵᱚᱸᱜᱟ ᱠᱚ᱾ ᱢᱟᱱᱮ ᱵᱩᱡᱷᱟᱹᱜ ᱟᱢ ᱛᱚ, ᱦᱟᱹᱛᱤ ᱢᱮᱛᱟ ᱠᱤᱫᱤᱧᱟ᱾ ᱦᱮᱸ, ᱛᱟᱭ ᱛᱚ? ᱦᱟᱹᱛᱤ ᱢᱮᱛᱟ ᱠᱤᱫᱤᱧᱟᱢ ᱛᱚ ᱤᱱᱰᱟᱭᱨᱮᱠᱴᱞᱤ? ᱤᱧ ᱫᱚ ᱚᱠᱟᱨᱤᱧ ᱢᱮᱛᱟ ᱢᱮᱭᱟ? ᱤᱱᱰᱟᱭᱨᱮᱠᱴᱞᱤ ᱦᱟᱹᱛᱤ ᱢᱮᱛᱟ ᱠᱤᱫᱤᱧᱟ᱾ ᱦᱟᱹᱛᱤ ᱫᱚ ᱫᱮᱡᱚᱱ ᱢᱟ ᱛᱚ ᱦᱟᱢᱟᱞ ᱠᱟᱱᱟᱢ ᱥᱮ ᱵᱟᱝ ᱵᱟᱲᱟᱭᱟ᱾ ᱤᱱᱰᱟᱭᱨᱮᱠᱴᱞᱤ ᱫᱚ ᱵᱟᱝᱟ, ᱰᱟᱭᱨᱮᱠᱴᱞᱤ ᱜᱮ ᱢᱮᱛᱟᱢ ᱠᱟᱱᱟ᱾ ᱪᱤᱞᱤ ᱵᱚᱫᱢᱟᱥ᱾ ᱟᱨ ᱱᱚᱜᱼᱚᱭ ᱱᱚᱱᱛᱮ ᱨᱮ ᱵᱤᱴᱤ ᱛᱟᱠᱚᱣᱟᱜ ᱤᱥᱤᱱ ᱦᱩᱭ ᱠᱟᱱᱟ᱾ ᱮ, ᱮ, ᱪᱮᱫ ᱦᱩᱭᱱᱟ? ᱧᱮᱞ ᱢᱮᱥᱮ ᱪᱤᱠᱟᱹᱭᱮᱱ ᱛᱟᱭᱟ᱾ ᱮᱭ, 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 ᱵᱟᱨ ᱦᱚᱲ ᱪᱟᱞᱟᱣᱮᱱᱟ ᱠᱤᱱ᱾ ᱯᱷᱟᱭᱱᱟᱞᱤ ᱩᱛᱩ ᱤᱥᱤᱱ ᱦᱩᱭ ᱪᱟᱵᱟ ᱟᱠᱟᱱᱟ, ᱫᱟᱠᱟ ᱦᱚᱸ ᱤᱥᱤᱱ ᱦᱩᱭ ᱟᱠᱟᱱᱟ, ᱞᱩ ᱪᱟᱵᱟ ᱟᱠᱟᱱᱟ᱾ ᱪᱚᱞᱚ ᱱᱤᱛᱚᱜ ᱩᱛᱩ᱾ ᱟᱨ ᱱᱩᱭ ᱧᱮᱞ ᱛᱟᱵᱚᱱ ᱯᱮ, ᱛᱤᱱᱟᱹᱜ ᱥᱮᱬᱟ ᱥᱮᱬᱟ ᱴᱟᱹᱴᱭᱟᱹ ᱩᱰᱩᱠᱟᱭ, ᱦᱩᱰᱤᱧ ᱦᱩᱰᱤᱧ᱾ ᱟᱨᱮ ᱦᱩᱰᱤᱧ ᱵᱟᱞᱟ ᱢᱮᱱᱟᱜ ᱛᱟᱦᱮᱸ ᱞᱮᱱ ᱜᱮᱭᱟ, ᱟᱫᱚ ᱦᱩᱰᱤᱧ ᱨᱮᱱᱟᱜ ᱫᱚ ᱵᱟᱝ ᱠᱩᱥᱤᱭᱟᱜᱼᱟ ᱠᱚ ᱦᱚᱲ, ᱯᱮᱲᱟ ᱠᱟᱱᱟ ᱠᱚ ᱥᱮ᱾ ᱟᱨ ᱡᱟᱹᱥᱛᱤ ᱱᱩᱭ ᱦᱤᱞᱤ ᱜᱮ ᱡᱚᱢ ᱛᱟᱦᱮᱱᱟ᱾ ᱤᱧ? ᱦᱳᱭ᱾ ᱱᱚᱝᱠᱟ ᱡᱷᱚᱛᱚ ᱦᱚᱲ ᱵᱷᱟᱹᱵᱤᱭᱟ ᱠᱚ ᱤᱧ ᱨᱟᱝᱠᱷᱟ ᱜᱮ᱾ ᱟᱨᱮ ᱟᱢ ᱢᱟ ᱦᱮᱡ ᱛᱚᱨᱟ ᱜᱮᱢ ᱢᱤᱛᱟᱹᱧ ᱠᱟᱱᱟ ᱤᱧ ᱫᱚ ᱢᱟᱨᱟᱝ ᱱᱟᱜ ᱨᱮᱜᱮ ᱛᱟᱦᱮᱱᱟ᱾ ᱛᱚ ᱩᱱᱟᱹᱜ ᱢᱟᱨᱟᱝ ᱵᱟᱹᱴᱤ ᱨᱮ ᱤᱢᱟᱹᱧᱟᱢ? ᱜᱚᱞᱟ ᱪᱟᱵᱟᱭᱮᱱᱟ ᱥᱮ ᱪᱮᱫ ᱢᱟᱥᱮ? ᱟᱢ ᱫᱟᱫᱟ, ᱟᱢ ᱫᱟᱫᱟ ᱠᱟᱛᱷᱟ ᱟᱸᱡᱚᱢ ᱛᱮ ᱫᱟᱫᱟ, ᱟᱢ ᱤᱧ ᱢᱮᱛᱟ ᱜᱮ? ᱵᱟᱝ, ᱵᱟᱝ, ᱫᱟᱫᱟ, ᱫᱟᱫᱟ ᱜᱮ ᱞᱟᱹᱭ ᱢᱮ᱾ ᱦᱳᱭ, ᱚᱱᱟᱜᱮ ᱤᱧ ᱞᱟᱹᱜᱤᱫ ᱴᱷᱤᱠ ᱤᱧ ᱢᱮᱛᱟᱭ ᱠᱟᱱ ᱛᱟᱦᱮᱱᱟ ᱠᱤ ᱦᱩᱭᱩᱜᱼᱟ ᱦᱟᱸᱜ ᱛᱟ, ᱦᱩᱭᱩᱜᱼᱟ ᱛᱟ᱾ ᱴᱮᱥᱴ ᱠᱟᱛᱮ ᱞᱟᱹᱭ ᱯᱮ᱾ ᱛᱚ ᱡᱷᱚᱛᱚ ᱦᱚᱲ ᱫᱩᱲᱩᱵ ᱦᱩᱭ ᱟᱠᱟᱱᱟᱞᱮ ᱱᱟᱦᱟᱜ᱾ ᱛᱚ ᱪᱟᱠᱷᱟ ᱫᱚ ᱱᱟᱦᱟᱜ ᱚᱠᱚᱭ? ᱨᱟᱢᱡᱤᱛ ᱵᱟᱹᱵᱩ ᱜᱮ ᱢᱮᱛᱟ ᱠᱤᱱᱟ, ᱟᱢ ᱢᱟ ᱪᱚᱸᱫᱟ ᱦᱚᱲ ᱟᱠᱟᱫ ᱢᱮ᱾ ᱦᱮᱸ᱾ ᱨᱟᱢᱡᱤᱛ ᱵᱟᱹᱵᱩ, ᱟᱹᱵᱤᱱ ᱜᱮ ᱪᱟᱠᱷᱟ ᱠᱟᱛᱮ ᱞᱟᱹᱭ ᱛᱟᱵᱚᱱ ᱵᱤᱱ᱾ ᱟᱹᱵᱤᱱ ᱞᱤᱧ ᱪᱟᱠᱷᱟᱭᱟ ᱟᱯᱮ᱾ ᱟᱪᱪᱷᱟ᱾ ᱟᱪᱪᱷᱟ, ᱦᱳ, ᱦᱳ᱾ ᱟᱪᱪᱷᱟ, ᱪᱮᱫ ᱞᱮᱠᱟ ᱦᱩᱭ ᱟᱠᱟᱱᱟ? ᱦᱮᱸ? ᱯᱩᱨᱟᱹ ᱴᱮᱥᱴᱤ, ᱴᱮᱥᱴᱤ, ᱥᱤᱵᱤᱞ, ᱥᱤᱵᱤᱞ᱾ ᱟᱢ? ᱟᱢ ᱢᱟ ᱪᱚᱸᱫᱟ ᱟᱠᱟᱱ, ᱛᱟᱦᱚᱸ ᱞᱟᱹᱭ ᱠᱟᱜ ᱢᱮ᱾ ᱥᱤᱵᱤᱞ ᱜᱮᱭᱟ᱾ ᱦᱮᱸ? ᱥᱤᱵᱤᱞ ᱜᱮᱭᱟ᱾ ᱟᱢ ᱫᱚ ᱴᱷᱤᱠ ᱞᱟᱹᱭᱮᱜᱼᱟ, ᱢᱟᱱᱮ ᱥᱤᱵᱤᱞ ᱜᱮᱭᱟ ᱢᱟᱱᱮ᱾ ᱟᱢ ᱫᱚ? ᱯᱟᱥ᱾ ᱦᱮᱸ? ᱤᱧ ᱫᱚ ᱴᱮᱥᱴᱤ ᱜᱮ ᱵᱩᱡᱷᱟᱹᱜ ᱤᱧ ᱯᱩᱨᱟᱹ᱾ ᱤᱧ ᱢᱟ ᱞᱟᱦᱟ ᱠᱷᱚᱱ ᱜᱮ ᱛᱟᱦᱞᱮ ᱧᱟᱛᱟᱢᱨᱟ ᱦᱮᱡ ᱞᱮᱠᱷᱟᱱ ᱴᱮᱱᱥᱚᱱ ᱵᱟᱹᱪᱩᱜ ᱛᱚ? ᱦᱮᱸ? ᱩᱱᱤ ᱢᱟ ᱵᱤᱱᱫᱟᱥ᱾ ᱩᱱᱤ ᱢᱟ ᱞᱟᱹᱭᱟ ᱡᱷᱚᱛᱚ ᱪᱚᱸᱫᱟ ᱵᱟᱲᱟᱭ ᱜᱮᱭᱟ, ᱛᱟᱦᱞᱮ ᱟᱨ ᱪᱮᱫ ᱴᱮᱱᱥᱚᱱ? ᱛᱚ ᱦᱳᱭ, ᱟᱞᱮ ᱠᱟᱹᱴᱤᱡ ᱪᱩᱞᱩᱝ ᱡᱚᱢ ᱵᱟᱲᱟ ᱞᱮᱜᱮ ᱞᱮ᱾ ᱟᱨᱚ ᱵᱟᱨ ᱦᱚᱲ ᱦᱤᱡᱩᱜ ᱛᱟᱦᱮᱸ ᱞᱮᱱᱟ, ᱩᱱᱠᱤᱱ ᱢᱟ ᱠᱟᱹᱴᱤᱡ ᱪᱩᱞᱩᱝ ᱠᱟᱹᱢᱤ ᱵᱟᱲᱟ ᱛᱮ ᱵᱟᱹᱠᱤᱱ ᱦᱮᱡ ᱛᱟᱦᱮᱸ ᱞᱮᱱᱟ ᱠᱤᱱ᱾ ᱛᱚ ᱟᱞᱮ ᱜᱮ ᱱᱤᱱᱟᱹᱜ ᱦᱚᱲ ᱜᱮ ᱫᱩᱲᱩᱵ ᱟᱠᱟᱱᱟᱞᱮ, ᱡᱚᱢ ᱞᱮᱜᱮ ᱞᱮ ᱠᱟᱹᱴᱤᱡ ᱪᱩᱞᱩᱝ᱾ ᱟᱵᱟᱨ ᱧᱤᱫᱟᱹ ᱤᱫᱤᱜ ᱠᱟᱱᱟ᱾ ᱦᱳᱭ, ᱦᱳᱭ᱾ ᱥᱮ ᱜᱤᱫᱽᱨᱟᱹ ᱱᱤᱭᱮ᱾ ᱦᱳᱭ᱾ ᱪᱮᱫ? ᱟᱢ ᱠᱮᱢᱮᱨᱟ ᱱᱚᱛᱮ ᱢᱮ᱾ ᱦᱮᱸ, ᱦᱮᱸ᱾ ᱦᱤᱞᱤᱭᱮ ᱢᱮᱱ ᱞᱮᱫᱤᱧᱟ, ᱤᱧ 2 ᱵᱟᱡᱮ 3 ᱵᱟᱡᱮᱧ ᱦᱤᱡᱩᱜᱼᱟ ᱟᱨᱤᱧ ᱵᱟᱥᱟᱜᱼᱟ᱾ ᱚᱱᱟ ᱞᱟᱹᱜᱤᱫ ᱛᱮ ᱚᱱᱟ ᱫᱚ ᱤᱧ ᱫᱚ ᱪᱮᱫ ᱦᱚᱸ ᱵᱟᱭ ᱢᱮᱛᱟ ᱟᱠᱟᱫᱤᱧᱟ᱾ ᱦᱮᱸ? ᱟᱢ ᱢᱚᱱᱮᱢ ᱠᱷᱟᱨᱟᱯᱮᱫ ᱛᱤᱧᱟᱹ, ᱫᱟᱠᱟ ᱡᱚᱢ ᱦᱚᱸ ᱵᱟᱹᱧ ᱡᱚᱢ ᱠᱟᱜᱼᱟ᱾ ᱟᱹᱰᱤ ᱱᱟᱯᱟᱭ ᱵᱩᱡᱷᱟᱹᱜ ᱠᱟᱱᱟ᱾ ᱦᱟᱯᱮ, ᱦᱟᱯᱮ, ᱦᱟᱯᱮ᱾ ᱞᱟᱹᱭ ᱵᱤᱱ ᱱᱤᱛᱚᱜ ᱪᱮᱫ ᱞᱮᱠᱟ ᱵᱩᱡᱷᱟᱹᱜ ᱠᱟᱱᱟ? ᱟᱹᱰᱤ ᱨᱟᱹᱥᱠᱟᱹ ᱨᱮᱱᱟᱜ ᱛᱟᱦᱮᱱᱟ᱾ ᱟᱸᱡᱚᱢ ᱠᱮᱭᱟ ᱥᱮ ᱪᱮᱫ ᱞᱟᱹᱭ ᱜᱮᱭᱟᱢ? ᱵᱟᱹᱦᱩ ᱛᱟᱢ, ᱦᱮᱸ᱾ ᱵᱟᱹᱦᱩ ᱛᱟᱢ ᱱᱟᱦᱟᱜ ᱟᱹᱰᱤ ᱨᱟᱹᱥᱠᱟᱹ ᱨᱮᱜᱮ ᱱᱟᱦᱟᱜ ᱞᱟᱭᱤᱯᱷ ᱮᱱᱡᱚᱭ ᱛᱟᱭ᱾ ᱟᱹᱰᱤ ᱪᱚᱨᱚᱠ ᱦᱩᱭ ᱠᱟᱱᱟ᱾ ᱥᱤᱵᱤᱞ ᱦᱩᱭ ᱟᱠᱟᱱᱟ ᱛᱚ? ᱟᱹᱰᱤ ᱥᱤᱵᱤᱞ᱾ ᱛᱟᱦᱞᱮ ᱦᱟᱯᱛᱟ ᱯᱤᱪᱷᱤ ᱱᱚᱰᱮ ᱜᱮ ᱦᱤᱡᱩᱜ ᱟᱵᱚᱱ ᱵᱟᱠᱷᱟᱱ᱾ ᱦᱮᱸ? ᱥᱟᱱᱰᱮ ᱥᱟᱱᱰᱮ ᱱᱚᱰᱮ᱾ ᱦᱮᱸ? ᱥᱟᱱᱰᱮ ᱥᱟᱱᱰᱮ, ᱦᱮᱸ? ᱡᱟᱦᱟᱸᱭ ᱢᱮᱱᱫᱟᱭ ᱥᱮ ᱥᱟᱱᱰᱮ ᱥᱟᱱᱰᱮ, ᱩᱱᱤ ᱢᱮᱛᱟᱭ ᱠᱟᱱ ᱛᱟᱦᱮᱱᱟ, "ᱱᱮᱠᱥᱴ ᱥᱟᱱᱰᱮᱢ ᱦᱤᱡᱩᱜᱼᱟ?" ᱚᱱᱠᱟᱭᱟᱭ ᱩᱱᱤ᱾ ᱟᱫᱚ ᱩᱱᱤ ᱮᱠᱞᱟ ᱵᱟᱭ ᱦᱤᱡᱩᱜᱼᱟ, ᱡᱚᱛᱚ ᱵᱷᱳᱴ ᱮᱢᱮᱜᱼᱟ ᱠᱚ, ᱢᱟᱱᱮ ᱦᱤᱡᱩᱜᱼᱟᱭ ᱥᱮ ᱪᱮᱫ ᱞᱟᱹᱭᱟᱢ? ᱦᱮᱸ? ᱮᱠᱞᱟ ᱵᱟᱭ ᱦᱤᱡᱩᱜᱼᱟ᱾ ᱛᱟᱦᱞᱮ ᱟᱢ ᱨᱮᱰᱤ ᱜᱮᱭᱟᱢ ᱛᱚ? ᱦᱚᱸ, ᱤᱧ ᱢᱟ ᱨᱮᱰᱤ ᱜᱮ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ, ᱛᱟᱦᱞᱮ ᱡᱚᱢ ᱞᱮᱜᱮ ᱵᱚᱱ, ᱡᱚᱢ ᱞᱮᱜᱮ ᱵᱚᱱ᱾ ᱮ ᱢᱟᱢᱟ, ᱪᱮᱫ ᱟᱹᱜᱩ ᱠᱮᱫᱟ? ᱫᱟᱠᱟ᱾ ᱟᱨᱮ ᱵᱟᱯ ᱨᱮ᱾ ᱟᱨᱚ ᱪᱮᱫ ᱥᱟᱵ ᱠᱟᱛᱮ ᱦᱮᱡ ᱟᱠᱟᱱᱟ? ᱟᱨᱮ ᱵᱟᱯ ᱨᱮ᱾ ᱯᱷᱤᱱᱤᱥᱤᱝ ᱥᱚᱴ ᱢᱟ ᱱᱩᱭ ᱢᱟ᱾ ᱦᱮᱸ? ᱫᱟᱠᱟ ᱡᱚᱢ ᱢᱮᱱᱟᱜᱼᱟ ᱛᱷᱚᱲᱟ ᱜᱟᱱ᱾ ᱟᱢ ᱡᱮᱛᱮ ᱞᱟᱹᱭ ᱢᱮ, ᱠᱤᱱᱛᱩ ᱢᱚᱱᱮ ᱫᱚ ᱟᱹᱞᱤᱧᱟᱜ ᱫᱚ ᱛᱟᱦᱮᱸ ᱫᱚᱦᱚᱭᱮᱱ ᱛᱟᱹᱞᱤᱧᱟ᱾ ᱪᱮᱫ ᱨᱟᱱᱡᱤᱛ ᱵᱟᱹᱵᱩ? ᱚᱠᱟ ᱡᱤᱱᱤᱥ ᱧᱟᱢ ᱠᱟᱛᱷᱟ ᱚᱱᱟ ᱫᱚ ᱢᱟ ᱵᱟᱝ ᱫᱚᱨᱠᱟᱨ᱾ ᱱᱚᱣᱟ ᱞᱟᱹᱰᱩ ᱢᱟᱹᱰᱩ ᱠᱚᱨᱮ ᱫᱚ ᱱᱟᱭ ᱱᱩᱠᱩ ᱟᱢ ᱦᱤᱞᱤ ᱛᱟᱠᱚ ᱵᱷᱩᱞᱟᱹᱜ ᱠᱷᱟᱱ᱾ ᱩᱱᱠᱩ ᱜᱮᱛᱚ ᱵᱷᱩᱞᱟᱹᱣ ᱨᱮᱱᱟᱜ ᱠᱟᱱᱟ ᱥᱮ᱾ ᱟᱹᱞᱤᱧᱟᱜ ᱫᱚ? ᱟᱢ ᱢᱟ ᱵᱷᱩᱞᱟᱹᱣ ᱮᱱᱟ, ᱟᱢ ᱵᱷᱩᱞᱟᱹᱣ ᱢᱮᱭᱟ᱾ ᱛᱚ ᱦᱳᱭ, ᱞᱟᱹᱰᱩ ᱟᱹᱜᱩ ᱟᱠᱟᱫ ᱱᱟ᱾ ᱪᱟᱞᱟᱣ ᱦᱚᱸ ᱪᱟᱞᱟᱜ ᱠᱟᱱᱟᱭ ᱱᱚᱰᱮ, ᱧᱮᱞᱮ ᱠᱟᱱᱟ᱾ ᱟᱢ ᱢᱮᱛᱟᱭ ᱠᱟᱹᱱᱟᱹᱧ ᱡᱚᱢ ᱛᱚᱨᱟᱭ ᱢᱮ, ᱚᱱᱟ ᱦᱚᱸ ᱵᱟᱝ᱾ ᱵᱟᱝᱟ, ᱵᱟᱝ ᱡᱚᱢᱟᱹᱧ, ᱟᱹᱰᱤ ᱜᱟᱱ ᱡᱚᱢ ᱠᱮᱜ᱾ ᱛᱚ ᱛᱟᱦᱮᱱ ᱢᱮ᱾ ᱟᱵᱟᱨ ᱦᱤᱡᱩᱜ ᱤᱧ ᱱᱟᱜ᱾ ᱟᱢ ᱟᱞᱚᱢ ᱦᱤᱡᱩᱜᱼᱟ᱾ ᱪᱚᱞᱚ, ᱴᱟᱴᱟ᱾ ᱴᱟᱴᱟ, ᱤᱧ ᱵᱟᱹᱧ ᱴᱟᱴᱟᱭᱟ᱾ ᱴᱟᱴᱟᱭ ᱢᱮ᱾ ᱤᱧ ᱵᱟᱹᱧ ᱴᱟᱴᱟᱭᱟ᱾ ᱢᱟᱢᱟ, ᱴᱟᱴᱟᱭ ᱢᱮᱥᱮ᱾ ᱢᱟᱢᱟ, ᱴᱟᱴᱟ ᱠᱚᱨᱚ, ᱢᱟᱢᱟ, ᱴᱟᱴᱟᱭ ᱢᱮ᱾ ᱪᱚᱞᱚ, ᱴᱟᱴᱟ᱾ ᱵᱟᱹᱵᱩ, ᱴᱟᱴᱟ᱾ ᱴᱟᱴᱟ ᱜᱚᱫ ᱢᱮ᱾ ᱴᱟᱴᱟ᱾ ᱴᱟᱴᱟ ᱜᱚᱫ ᱢᱮ᱾ ᱴᱟᱴᱟ᱾ ᱴᱟᱴᱟ᱾ ᱩᱱᱤ ᱫᱚ ᱚᱱᱟ ᱩᱱᱤ ᱰᱷᱮᱠᱟᱭᱟ ᱚᱱᱟ᱾ ᱚᱱᱟ ᱰᱷᱮᱠᱟᱭᱟ ᱟᱢ, ᱚᱱᱟ ᱠᱚ ᱪᱚᱝ ᱵᱟᱲᱟᱭᱟ ᱛᱚ, ᱰᱷᱮᱠᱟ ᱞᱟᱹᱜᱤᱫ ᱚᱱᱟ᱾ ᱛᱚ ᱪᱚᱞᱚ, ᱱᱤᱛᱚᱜ ᱫᱚ ᱨᱩᱣᱟᱹᱲ ᱠᱟᱱᱟᱞᱮ ᱱᱟᱦᱟᱜ᱾ ᱫᱮᱠᱷᱟᱜ ᱵᱚᱱ ᱟᱵᱟᱨ ᱯᱚᱨᱮ᱾ ᱥᱚᱢᱚᱭ ᱞᱟᱹᱭ ᱢᱮ ᱛᱤᱱᱟᱹᱜ ᱦᱩᱭᱱᱟ ᱦᱟᱱᱮ? ᱱᱤᱛᱚᱜ 10:30 ᱦᱩᱭᱱᱟ, ᱦᱮᱸ, ᱥᱚᱢᱚᱭ? ᱦᱳᱭ, 10:30᱾ ᱢᱚᱱᱮ ᱟᱞᱚᱢ ᱟᱹᱲᱤᱥᱟ, ᱱᱚᱰᱮ ᱜᱮ ᱢᱮᱱᱟᱜ ᱞᱤᱧᱟ᱾ ᱟᱵᱟᱨ ᱦᱤᱡᱩᱜ ᱟᱞᱮ ᱱᱟᱦᱟᱜ, ᱦᱳᱭ᱾ ᱵᱟᱝ? ᱤᱧ ᱛᱚ ᱱᱩᱠᱤᱱ ᱦᱚᱸ ᱞᱟᱹᱭ ᱠᱮᱭᱟ ᱠᱤᱱ ᱱᱟᱦᱟᱜ, ᱥᱟᱱᱰᱮ᱾ ᱟᱨ ᱢᱤᱫ ᱥᱟᱱᱰᱮ ᱫᱚ ᱛᱤᱠᱤᱱ ᱵᱮᱲᱟ, ᱱᱤᱭᱟᱹ ᱵᱟᱨ ᱫᱚ ᱛᱤᱠᱤᱱ ᱟᱜᱮ ᱟᱢᱟᱜ ᱯᱚᱨᱤᱠᱠᱷᱟ ᱪᱟᱵᱟ ᱞᱮᱜᱮ, ᱦᱮᱸ? ᱦᱳᱭ᱾ ᱦᱮᱸ, ᱪᱮᱫ? ᱟᱢ ᱟᱜᱮ ᱵᱮᱥ ᱞᱮᱠᱟ ᱯᱚᱨᱤᱠᱠᱷᱟ ᱮᱢ ᱠᱟᱛᱮ ᱠᱳᱣᱟᱞᱤᱯᱷᱟᱭ ᱢᱮ᱾ ᱵᱟᱝ ᱰᱤᱥᱴᱟᱨᱵ ᱢᱮᱭᱟᱞᱤᱧ, ᱦᱮᱸ? All the best. 11ᱴᱟ, ᱱᱚᱰᱮ ᱧᱮᱞ ᱫᱟᱲᱮᱭᱟᱜᱼᱟ ᱯᱮ, 11ᱴᱟ ᱵᱟᱡᱟᱜ ᱠᱟᱱᱟ᱾ ᱵᱤᱴᱤ ᱢᱟᱱᱮ ᱦᱚᱨ ᱨᱮᱜᱮ ᱡᱟᱹᱯᱤᱫ ᱩᱛᱟᱹᱨ ᱞᱮᱭᱟᱭ᱾ ᱟᱨ ᱩᱱᱤ ᱟᱹᱜᱩ ᱠᱟᱛᱮ ᱟᱡ ᱟᱭᱳ ᱛᱟᱹᱠᱤᱱ ᱯᱩᱨᱟᱹᱯᱩᱨᱤ ᱢᱟᱱᱮ ᱟᱨ ᱫᱟᱲᱮ ᱵᱟᱹᱪᱩᱜ ᱛᱟᱹᱠᱤᱱᱟ, ᱥᱟᱶ ᱛᱮᱜᱮ ᱥᱟᱸᱜᱮ ᱥᱟᱝ ᱩᱱᱠᱤᱱ ᱞᱟᱹᱜᱤᱫ ᱯᱷᱚᱴᱟᱯᱷᱚᱴ ᱵᱮᱰ ᱠᱟᱛᱮ ᱩᱱᱠᱤᱱ ᱡᱟᱹᱯᱤᱫ ᱦᱚᱪᱚ ᱠᱮᱫ ᱠᱤᱱᱤᱧ᱾ ᱵᱞᱚᱜ ᱨᱮ ᱵᱟᱝ ᱫᱮᱠᱷᱟ ᱟᱠᱟᱫᱟᱹᱧ, ᱵᱟᱠᱷᱟᱱ ᱥᱮᱛᱟᱜ ᱯᱟᱭᱟᱨ ᱠᱷᱚᱱ ᱜᱮ ᱠᱟᱹᱢᱤ ᱠᱟᱹᱢᱤ ᱛᱮᱜᱮ ᱯᱩᱨᱟᱹ ᱤᱧ ᱦᱚᱸ ᱞᱟᱸᱜᱟ ᱪᱟᱵᱟ ᱟᱠᱟᱱᱟ, ᱩᱱᱠᱤᱱ ᱦᱚᱸ ᱞᱟᱸᱜᱟ ᱪᱟᱵᱟ ᱟᱠᱟᱱᱟ ᱠᱤᱱ, ᱩᱱᱠᱤᱱ ᱫᱚ ᱡᱟᱹᱯᱤᱫ ᱦᱩᱭ ᱠᱮᱜᱼᱟ ᱠᱤᱱ᱾ ᱟᱨ ᱤᱧ ᱦᱚᱸ ᱱᱚᱜᱼᱚᱭ ᱱᱤᱛᱚᱜ ᱡᱟᱹᱯᱤᱫ ᱞᱟᱹᱜᱤᱫ ᱤᱧ ᱱᱟᱦᱟᱜ᱾ ᱦᱩᱰᱤᱧ ᱥᱟ ᱧᱮᱞ ᱠᱮᱜᱼᱟ ᱯᱮ, ᱜᱮᱴ ᱴᱩᱜᱮᱫᱟᱨ ᱦᱚᱸ ᱞᱟᱹᱭ ᱫᱟᱲᱮᱭᱟᱜᱼᱟ ᱯᱮ ᱟᱨ ᱢᱤᱫᱴᱤᱡ ᱜᱮᱫᱟᱨᱤᱝ ᱦᱚᱸ ᱞᱟᱹᱭ ᱫᱟᱲᱮᱭᱟᱜᱼᱟ ᱯᱮ᱾ ᱱᱟᱣᱟ ᱥᱮᱨᱢᱟ ᱦᱩᱭᱱᱟ, ᱢᱤᱫ ᱡᱮᱠᱷᱟ ᱦᱚᱸ ᱵᱟᱞᱮ ᱫᱮᱠᱷᱟ ᱟᱠᱟᱱᱟᱞᱮ᱾ ᱛᱚ ᱵᱷᱟᱹᱵᱤ ᱠᱮᱜᱼᱟ ᱞᱮ ᱚᱱᱟ ᱵᱟᱦᱟᱱᱟ ᱨᱮ ᱫᱮᱠᱷᱟᱜ ᱟᱵᱚᱱ, ᱨᱚᱯᱚᱲ ᱟᱵᱚᱱ᱾ ᱛᱚ ᱦᱩᱭᱱᱟ, ᱢᱚᱥᱛᱤ ᱠᱮᱜᱼᱟ ᱞᱮ ᱠᱟᱹᱴᱤᱡ ᱪᱩᱞᱩᱝ ᱦᱩᱰᱤᱧ ᱥᱟ᱾ ᱱᱚᱝᱠᱟ ᱜᱮ ᱛᱟᱦᱮᱸ ᱞᱮᱱᱟ ᱢᱤᱫᱴᱤᱡ ᱦᱩᱰᱤᱧ ᱥᱟ ᱵᱞᱚᱜ᱾ ᱟᱥᱟᱭᱟᱹᱧ ᱱᱟ ᱵᱷᱤᱰᱤᱭᱳ ᱠᱩᱥᱤᱭᱟᱜ ᱯᱮ᱾ ᱱᱚᱝᱠᱟ ᱜᱮ ᱟᱯᱮ ᱠᱚᱣᱟᱜ ᱥᱚᱨᱮᱥ ᱫᱩᱞᱟᱹᱲ ᱮᱢ ᱤᱫᱤ ᱛᱟᱵᱚᱱ ᱯᱮ᱾ ᱚᱠᱚᱭ ᱠᱚᱯᱮ ᱱᱟᱣᱟ ᱦᱮᱡ ᱟᱠᱟᱱᱟ, ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱟᱞᱚ ᱯᱮ ᱦᱤᱲᱤᱧᱟ᱾ ᱢᱟ ᱛᱚᱵᱮ ᱜᱚᱰ ᱡᱚᱦᱟᱨ ᱤᱧ ᱯᱟᱥᱴᱟ ᱠᱷᱚᱱ ᱦᱚᱸ ᱟᱨ ᱩᱱᱠᱤᱱ ᱯᱟᱥᱴᱟ ᱠᱷᱚᱱ ᱦᱚᱸ᱾ ᱫᱮᱠᱷᱟ ᱵᱚᱱᱟ ᱱᱮᱠᱥᱴ ᱵᱷᱤᱰᱤᱭᱳ ᱨᱮ᱾ ᱵᱟᱭ ᱵᱟᱭ, ᱴᱟᱴᱟ, ᱛᱟᱺᱜᱤ ᱨᱮ ᱛᱟᱦᱮᱱ ᱛᱟᱵᱚᱱ ᱯᱮ᱾ ᱵᱟᱭ ᱵᱟᱭ, ᱥᱟᱹᱜᱩᱱ ᱧᱤᱫᱟᱹ᱾